ᱠᱩᱲᱤ, ᱯᱮᱲᱟ ᱠᱩᱲᱤ᱾ ᱯᱮᱲᱟ ᱠᱩᱲᱤ ᱫᱚ ᱵᱟᱝ, ᱤᱭᱟᱹ, ᱯᱮᱲᱟ ᱵᱩᱲᱦᱤ, ᱯᱮᱲᱟ ᱵᱩᱲᱦᱤ᱾ ᱭᱟ, ᱵᱟᱭ ᱵᱩᱰᱷᱤ ᱠᱟᱱ ᱫᱚ᱾ ᱟᱫᱚ? ᱩᱱᱠᱤᱱ ᱫᱚ ᱚᱱᱠᱟ ᱜᱮᱞᱟᱝ ᱦᱚᱦᱚ ᱟᱹᱠᱤᱱᱟ᱾ ᱯᱮᱲᱟ ᱠᱩᱲᱤ᱾ ᱯᱮᱲᱟ ᱦᱚᱲ᱾ ᱯᱮᱲᱟ ᱦᱚᱲ᱾ ᱟᱯᱮ ᱥᱮ ᱟᱸᱡᱚᱢ ᱞᱮᱵᱤᱱ᱾ ᱯᱮᱲᱟ ᱰᱟᱨᱞᱤᱝ᱾ ᱟᱢᱮᱢ ᱞᱚᱵ ᱟᱠᱟᱫ ᱠᱤᱱᱟ? ᱟᱹᱣᱨᱤ ᱜᱮᱭᱟ᱾ ᱢᱤᱫ ᱡᱮ ᱞᱚᱵ ᱥᱴᱮᱴ᱾ ᱦᱳᱭ, ᱚᱱᱟ ᱠᱟᱛᱷᱟ᱾ ᱯᱮᱲᱟ, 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 ᱦᱟᱯᱮ ᱥᱮ, ᱦᱟᱯᱮ, ᱯᱮᱲᱟ᱾ ᱯᱮᱲᱟ ᱠᱩᱲᱤ, ᱯᱮᱲᱟ ᱵᱩᱰᱷᱤ, ᱫᱮᱞᱟ ᱥᱮ ᱠᱟᱹᱴᱤᱡ ᱟᱸᱡᱚᱢ ᱥᱚᱲᱮ ᱠᱟᱛᱮ ᱦᱟᱯᱮ ᱥᱮ ᱟᱸᱡᱚᱢ ᱵᱤᱱ᱾ ᱟᱸᱡᱚᱢ ᱵᱤᱱ ᱠᱟᱹᱴᱤᱡ᱾ ᱪᱮᱫ ᱚᱱᱠᱟ ᱯᱮᱲᱟ ᱵᱩᱰᱷᱤ ᱯᱮᱲᱟ ᱢᱟᱹᱭ ᱵᱤᱱ ᱦᱚᱦᱚᱭᱮᱜᱼᱟ? ᱴᱷᱟᱹᱣᱠᱟᱹ ᱥᱟᱺᱦᱤᱡ ᱵᱟᱵᱤᱱ ᱦᱚᱦᱚ ᱫᱟᱲᱮᱭᱟᱜ ᱠᱟᱱᱟ᱾ ᱟᱫᱚ ᱧᱩᱛᱩᱢ ᱢᱟ ᱵᱟᱹᱞᱤᱧ ᱵᱟᱰᱟᱭᱟ᱾ ᱵᱟᱹᱞᱤᱧ ᱵᱟᱲᱟᱭᱟ, ᱟᱫᱚ ᱱᱚᱝᱠᱟ ᱚᱱᱠᱟ ᱦᱚᱨ ᱛᱮ ᱪᱟᱞᱟᱜ ᱠᱚ ᱢᱟ ᱯᱮᱲᱟ ᱥᱟᱱᱟᱢ ᱮᱠᱷᱟᱱ ᱫᱚ ᱚᱱᱠᱟ ᱜᱮᱢ ᱦᱚᱦᱚ ᱟᱠᱚᱣᱟ᱾ ᱡᱚᱛᱚ ᱦᱚᱲ ᱜᱮᱢ ᱯᱮᱲᱟ ᱧᱚᱜ ᱟᱫᱚ ᱪᱮᱫ ᱞᱮᱠᱟ ᱵᱤᱱ ᱦᱚᱦᱚᱭᱮᱜᱼᱟ? ᱮ ᱯᱮᱲᱟ, ᱮ ᱯᱮᱲᱟ, ᱚᱱᱠᱟ ᱵᱟ? ᱰᱟᱨᱞᱤᱝ ᱵᱟ, ᱚᱱᱠᱟ ᱵᱟ? ᱯᱮᱲᱟ ᱰᱟᱨᱞᱤᱝ ᱥᱮ? ᱟᱫᱚ? ᱦᱳᱭ, ᱯᱮᱲᱟ ᱰᱟᱨᱞᱤᱝ ᱢᱟ ᱵᱮᱥ᱾ ᱪᱮᱫ ᱠᱟᱛᱷᱟ ᱟᱹᱵᱤᱱ ᱞᱚᱜᱚᱱ ᱞᱟᱹᱭ ᱵᱤᱱ᱾ ᱠᱟᱛᱷᱟ ᱫᱚ ᱠᱟᱛᱷᱟ, ᱧᱩᱛᱩᱢ ᱛᱟᱹᱵᱤᱱ ᱪᱮᱫ ᱢᱟᱥᱮ ᱢᱟᱲᱟᱝ ᱞᱟᱹᱭ ᱵᱤᱱ᱾ ᱧᱩᱛᱩᱢ, ᱠᱷᱟᱹᱞᱤ ᱧᱩᱛᱩᱢ ᱛᱮᱫ ᱵᱟᱲᱟᱭ ᱧᱩᱛᱩᱢ ᱛᱮᱫ᱾ ᱠᱷᱟᱹᱞᱤ ᱧᱩᱛᱩᱢ? ᱦᱳᱭ᱾ ᱤᱧᱟᱹᱜ ᱫᱚ ᱢᱤᱛᱟ, ᱱᱩᱭ ᱫᱚ ᱨᱟᱭᱢᱚᱱᱤ᱾ ᱢᱤᱛᱟ ᱟᱨ ᱨᱟᱭᱢᱚᱱᱤ᱾ ᱨᱟᱭᱢᱚᱱᱤ ᱟᱨ ᱟᱹᱰᱤ ᱪᱮᱦᱨᱟ ᱧᱩᱛᱩᱢ ᱜᱮᱭᱟ᱾ ᱤᱧ ᱫᱚ ᱨᱟᱭᱢᱚᱱᱤ, ᱦᱮᱸ? ᱟᱢ ᱫᱚ ᱨᱟᱭᱢᱚᱱᱤ? ᱦᱮᱸ, ᱟᱢ ᱫᱚ? ᱤᱧ ᱫᱚ ᱢᱤᱛᱟ ᱛᱚᱵᱮ ᱟᱫᱚ᱾ ᱢᱤᱛᱟ, ᱦᱮᱸ? ᱦᱮᱸ᱾ ᱟᱹᱞᱤᱧ ᱫᱚ ᱵᱚᱭᱦᱟ ᱠᱟᱱᱟᱞᱤᱧ, ᱵᱩᱡᱷᱟᱹᱣ? ᱵᱚᱭᱦᱟ? ᱟᱹᱵᱤᱱ ᱫᱚ? ᱟᱹᱞᱤᱧ ᱦᱚᱸ ᱵᱚᱭᱦᱟ ᱜᱮ᱾ ᱜᱟᱱᱚᱜᱼᱟ, ᱮᱠ ᱱᱚᱢᱵᱚᱨ᱾ ᱮᱠ ᱱᱚᱢᱵᱚᱨ, ᱦᱮᱸ? ᱦᱮᱸ᱾ ᱤᱧ ᱫᱩᱧ ᱢᱟᱨᱟᱝᱟ, ᱱᱩᱭ ᱫᱚ ᱦᱩᱰᱤᱧᱟ᱾ ᱦᱳᱭ᱾ ᱦᱳᱭ ᱛᱚᱵᱮ, ᱦᱳᱭ᱾ ᱤᱧ ᱢᱟᱨᱟᱝ ᱟᱹᱧ, ᱥᱩᱲᱩᱜ ᱟᱢ ᱦᱟᱸᱜ᱾ ᱱᱟᱹᱭᱦᱟᱹᱨ ᱞᱟᱝ ᱥᱩᱲᱩᱜᱼᱟ, ᱵᱩᱡᱷᱟᱹᱣ? ᱟᱢ ᱫᱚᱢ ᱦᱚᱧᱦᱟᱨᱤᱧᱟ, ᱦᱮᱸ? ᱦᱚᱧᱦᱟᱨᱤᱧᱟ᱾ ᱪᱮᱫ ᱞᱮᱠᱟᱨᱮ ᱱᱚᱣᱟ ᱠᱚᱫᱚ ᱦᱩᱭᱩᱜ ᱠᱟᱱᱟ, ᱢᱟᱥᱮ ᱞᱟᱹᱭ ᱵᱮᱱ? ᱟᱹᱣᱨᱤ ᱠᱷᱚᱱ ᱜᱮ ᱵᱮᱱ ᱨᱟᱹᱭᱢᱩᱱᱤ ᱦᱟᱸᱜ, ᱨᱟᱹᱭᱢᱩᱱᱤ ᱡᱩᱫᱤ ᱤᱧᱤᱧ ᱵᱟᱯᱞᱟᱭᱮᱱᱟ, ᱦᱮᱸ? ᱟᱫᱚ ᱤᱧ ᱢᱟ ᱢᱟᱨᱟᱝ ᱜᱤᱭᱟᱹᱧ ᱱᱩᱭ ᱠᱷᱚᱱ, ᱟᱫᱚ ᱟᱢ ᱫᱚᱢ ᱦᱚᱧᱦᱟᱨᱤᱧᱟ, ᱵᱟᱞᱟᱝ ᱡᱚᱯᱚᱴᱮᱫᱚᱜᱼᱟ ᱟᱞᱟᱝ ᱫᱚ᱾ ᱟᱨ ᱟᱢ ᱫᱚ ᱱᱟᱦᱟᱜ ᱤᱧᱤᱧ ᱵᱟᱯᱞᱟ ᱢᱮ ᱠᱷᱟᱱ ᱫᱚ ᱦᱟᱹᱱᱤ ᱫᱚ ᱱᱟᱦᱟᱜ ᱤᱧ ᱟᱡᱽᱱᱟᱨᱟᱭᱟ᱾ ᱟᱡᱽᱱᱟᱨᱟᱭᱟᱢ, ᱵᱟᱢ ᱡᱚᱴᱮᱫ ᱢᱮᱭᱟ᱾ ᱵᱟᱹᱧ ᱡᱚᱴᱮᱫ᱾ ᱟᱫᱚ ᱟᱹᱵᱤᱱ ᱵᱤᱱ ᱞᱟᱹᱭᱮᱜᱼᱟ ᱟᱹᱞᱤᱧ ᱥᱟᱞᱟᱜ ᱵᱤᱱ ᱵᱟᱯᱞᱟᱜᱼᱟ᱾ ᱦᱳᱭ᱾ ᱦᱳᱭ᱾ ᱚᱱᱟ ᱢᱟ ᱦᱳᱭ ᱜᱮ ᱡᱮ, ᱦᱮᱸ᱾ ᱢᱮᱱᱠᱷᱟᱱ ᱟᱹᱵᱤᱱ ᱠᱷᱚᱱᱟᱜ ᱡᱟᱹᱥᱛᱤ ᱟᱹᱞᱤᱧᱤᱡ ᱢᱤᱫᱴᱤᱡ ᱢᱟᱨᱟᱝ ᱫᱟᱫᱟ ᱦᱮᱱᱟᱜ ᱟᱠᱟᱫᱮᱭᱟ᱾ ᱟᱪᱪᱷᱟ᱾ ᱩᱱᱤ ᱫᱚᱢᱮ ᱫᱩᱞᱟᱹᱲ ᱞᱤᱧᱟᱭ᱾ ᱚᱦᱚ᱾ ᱟᱹᱵᱤᱱ ᱡᱩᱫᱤ ᱩᱱᱤ ᱪᱟᱞᱟᱣ ᱠᱟᱛᱮ ᱵᱤᱱ ᱢᱮᱛᱟᱭᱟ, ᱦᱮᱸ᱾ ᱩᱱᱤ ᱡᱩᱫᱤ ᱨᱮᱵᱮᱱᱟᱭ, ᱦᱮᱸ᱾ ᱢᱮᱱᱠᱷᱟᱱ ᱟᱹᱞᱤᱧ ᱦᱚᱸᱞᱤᱧ ᱨᱮᱵᱮᱱᱟ᱾ ᱢᱟᱱᱮ ᱩᱱᱤ ᱡᱩᱫᱤ ᱦᱩᱭᱟᱭ ᱟᱹᱵᱤᱱ ᱨᱮᱵᱮᱱ ᱛᱚ? ᱦᱮᱸ᱾ ᱭᱟ, ᱱᱚᱣᱟ ᱢᱤᱫᱴᱟᱝ ᱠᱟᱛᱷᱟ᱾ ᱱᱚᱜᱼᱚᱭ, ᱱᱚᱜᱼᱚᱭ, ᱱᱚᱜᱼᱚᱭ ᱪᱩᱴᱠᱤ ᱨᱮᱱᱟᱜ ᱠᱟᱛᱷᱟ᱾ ᱟᱢ ᱫᱟᱫᱟ ᱫᱚᱞᱤᱧ ᱯᱚᱴᱟᱣ ᱩᱛᱟᱹᱨᱮᱭᱟ᱾ ᱟᱹᱰᱤ ᱢᱟᱨᱟᱝ ᱮᱢ ᱞᱟᱹᱭ ᱠᱮᱫ ᱫᱚ᱾ ᱦᱮᱸ᱾ ᱱᱚᱜᱼᱚᱭ, ᱱᱚᱣᱟ ᱢᱚᱴᱟ ᱢᱚᱴᱟ ᱠᱟᱹᱴᱩᱵ, ᱭᱟ, ᱱᱚᱣᱟ ᱱᱟᱱᱦᱟ ᱱᱟᱱᱦᱟ ᱠᱟᱹᱴᱩᱵ, ᱱᱚᱜᱼᱚᱭ ᱱᱚᱝᱠᱟ᱾ ᱚᱦᱚ, ᱱᱤᱝᱠᱟᱹ ᱫᱚ ᱜᱟᱱᱚᱜᱼᱟ᱾ ᱱᱤᱝᱠᱟᱹ ᱛᱮᱜᱮ ᱱᱚᱣᱟ ᱠᱚᱫᱚ ᱜᱟᱱᱚᱜᱼᱟ᱾ ᱛᱤᱥ ᱞᱤᱧ ᱨᱮᱵᱮᱱᱚᱜᱼᱟ ᱢᱟᱥᱮ? ᱛᱤᱥ ᱱᱟᱦᱟᱜ ᱟᱵᱚᱣᱟᱜ ᱯᱷᱟᱭᱱᱟᱞ ᱮᱱ ᱛᱟᱵᱚᱱᱟ, ᱛᱤᱥ? ᱵᱟᱝᱟ, ᱚᱱᱟ ᱢᱟ ᱡᱟᱦᱟᱸ ᱟᱠᱟᱱ ᱜᱮ᱾ ᱮᱠᱪᱩᱭᱮᱞᱤ, ᱭᱟ, ᱟᱹᱛᱩ ᱵᱟᱞᱟᱝ ᱵᱟᱲᱟᱭᱟ, ᱚᱠᱟᱨᱮᱢ ᱪᱟᱞᱟᱜᱼᱟ? ᱟᱹᱛᱩ ᱚᱠᱟᱨᱮ ᱛᱮ? ᱟᱞᱮ ᱟᱹᱛᱩ? ᱦᱮᱸ᱾ ᱟᱞᱮ ᱟᱹᱛᱩ ᱫᱚ ᱰᱚᱰᱷᱟ ᱠᱩᱞᱦᱤ᱾ ᱚ, ᱢᱮᱱᱫᱚ ᱟᱯᱮ ᱠᱩᱞᱦᱤ ᱫᱚ ᱰᱚᱰᱷᱟ ᱪᱟᱵᱟ ᱟᱠᱟᱱᱟ? ᱦᱚᱸ, ᱰᱚᱰᱷᱟ ᱪᱟᱵᱟ ᱟᱠᱟᱱᱟ᱾ ᱟᱨ ᱚᱠᱚᱭ ᱚᱲᱟᱜ ᱢᱟᱥᱮ? ᱟᱞᱮ ᱚᱲᱟᱜ? ᱦᱮᱸ᱾ ᱫᱟᱫᱟ ᱴᱷᱟᱹᱠᱩᱨ ᱱᱟᱦᱟᱜ ᱠᱩᱞᱤ ᱠᱚᱵᱤᱱ᱾ ᱦᱮᱸ᱾ ᱦᱮᱸ, ᱟᱫᱚ ᱵᱤᱱ ᱧᱟᱢ ᱫᱟᱲᱮᱭᱟᱜᱼᱟ᱾ ᱚ, ᱫᱟᱫᱟ ᱴᱷᱟᱹᱠᱩᱨ᱾ ᱚ, ᱴᱷᱟᱹᱠᱩᱨ ᱚᱲᱟᱜ ᱫᱚ ᱴᱷᱟᱹᱠᱩᱨ᱾ ᱴᱷᱟᱹᱠᱩᱨ᱾ ᱵᱟᱝᱟ, ᱫᱟᱫᱟ ᱴᱷᱟᱹᱠᱩᱨ᱾ ᱦᱳᱭ, ᱚᱱᱟ ᱠᱟᱛᱷᱟ ᱜᱮ ᱯᱩᱨᱟᱹ᱾ ᱟᱹᱵᱤᱱᱤᱡ ᱫᱟᱫᱟ, ᱩᱱᱤ ᱧᱩᱛᱩᱢ ᱛᱟᱭ ᱴᱷᱟᱹᱠᱩᱨ᱾ ᱢᱟᱱᱮ ᱫᱟᱫᱟ ᱴᱷᱟᱹᱠᱩᱨ ᱟᱫᱚ᱾ ᱟᱹᱵᱤᱱ ᱵᱟᱹᱵᱤᱱ ᱵᱩᱡᱷᱟᱹᱣ ᱫᱟᱲᱮᱭᱟᱜ ᱚᱱᱠᱟ ᱛᱮᱱᱟᱜ ᱦᱚᱨ ᱪᱟᱞᱟᱣ ᱠᱟᱱ ᱫᱚ᱾ ᱦᱟᱧᱦᱟᱨᱟᱜ ᱞᱟᱹᱭᱮᱫᱼᱟ ᱥᱮ? ᱦᱳᱭ, ᱦᱳᱭ, ᱦᱳᱭ᱾ ᱟᱞᱟᱝ᱾ ᱴᱷᱤᱠ ᱜᱮᱭᱟ᱾ ᱦᱳᱭ, ᱦᱳᱭ, ᱠᱟᱱ ᱜᱮ ᱪᱟᱞᱟᱜ ᱠᱟᱱᱟ᱾ ᱦᱳᱭ, ᱴᱷᱤᱠ ᱜᱮᱭᱟ, ᱦᱮᱸ᱾ ᱴᱷᱤᱠ ᱜᱮᱭᱟ, ᱟᱹᱞᱤᱧ ᱞᱤᱧ ᱪᱟᱞᱟᱜᱼᱟ, ᱪᱮᱫ ᱚᱥᱩᱵᱤᱫᱷᱟ ᱜᱮ ᱵᱟᱝ᱾ ᱜᱟᱯᱟ ᱠᱷᱟᱱ ᱜᱮᱞᱤᱧ ᱥᱮᱴᱮᱨ ᱩᱛᱟᱹᱨᱚᱜᱼᱟ᱾ ᱚᱱᱟ ᱥᱚᱲᱚᱠ ᱫᱷᱟᱨᱮ ᱜᱮ ᱱᱟᱦᱟᱜ ᱚᱲᱟᱜ ᱛᱟᱞᱮ᱾ ᱴᱷᱤᱠ ᱜᱮᱭᱟ, ᱚᱱᱟ ᱴᱷᱤᱠ ᱜᱮᱭᱟ᱾ ᱥᱚᱲᱚᱠ ᱫᱷᱟᱨᱮ ᱜᱮ ᱱᱟᱦᱟᱜ ᱞᱤᱧ ᱪᱟᱞᱟᱜᱼᱟ᱾ ᱚᱱᱠᱟ ᱛᱮ ᱱᱟᱦᱟᱜ ᱴᱷᱟᱹᱠᱩᱨ ᱫᱟᱫᱟ, ᱦᱮᱸ? ᱦᱮᱸ, ᱦᱮᱸ, ᱴᱷᱟᱹᱠᱩᱨ ᱫᱟᱫᱟ᱾ ᱩᱭᱦᱟᱹᱨ ᱠᱟᱜ ᱢᱮ, ᱦᱳᱭ᱾ ᱴᱷᱟᱹᱠᱩᱨ ᱫᱟᱫᱟ ᱫᱚ ᱵᱟᱝ, ᱫᱟᱫᱟ ᱴᱷᱟᱹᱠᱩᱨ᱾ ᱚ, ᱫᱟᱫᱟ ᱦᱳᱭ, ᱴᱷᱟᱹᱠᱩᱨ᱾ ᱴᱷᱤᱠ ᱜᱮᱭᱟ, ᱚᱱᱟ ᱢᱤᱫᱴᱟᱝ ᱠᱟᱛᱷᱟ ᱜᱮ᱾ ᱭᱟ, ᱵᱤᱨ ᱨᱮ ᱴᱷᱟᱹᱠᱩᱨ ᱦᱮᱱᱟᱜ ᱠᱚᱣᱟ, ᱵᱟᱠᱷᱟᱡ ᱱᱩᱭ ᱢᱤᱫᱴᱟᱝ ᱴᱷᱟᱹᱠᱩᱨ᱾ ᱴᱷᱟᱹᱠᱩᱨ᱾ ᱪᱮᱫ ᱢᱟᱨᱟᱝ ᱠᱟᱛᱷᱟ? ᱢᱟᱨᱟᱝ ᱠᱟᱛᱷᱟ ᱫᱚ ᱵᱟᱝ ᱠᱟᱱᱟ᱾ ᱤᱱᱟᱹ ᱠᱟᱛᱷᱟ ᱜᱮᱞᱟᱝ ᱞᱟᱹᱭᱟ᱾ ᱞᱟᱹᱭᱟ, ᱞᱟᱹᱭᱟ᱾ ᱴᱷᱤᱠ ᱜᱮᱭᱟ᱾ ᱟᱫᱚ ᱪᱮᱫ, ᱪᱟᱞᱟᱣ ᱥᱟᱯᱲᱟᱣ ᱠᱟᱛᱮ ᱜᱟᱯᱟ ᱠᱚᱥᱮᱱ ᱠᱷᱟᱱ ᱜᱮᱞᱟᱝ ᱥᱮᱴᱮᱨᱚᱜᱼᱟ᱾ ᱜᱟᱯᱟ ᱠᱚᱥᱮᱱ ᱠᱷᱟᱱ? ᱦᱮᱸ᱾ ᱟᱢ ᱢᱤᱫ ᱫᱷᱟᱣ ᱮᱢ ᱨᱚᱯᱚᱲᱮᱭᱟ, ᱤᱧ ᱢᱤᱫ ᱫᱷᱟᱣ᱾ ᱦᱮᱸ᱾ ᱵᱟᱱᱟ ᱦᱚᱲ ᱞᱟᱝ ᱨᱚᱯᱚᱲᱮᱭᱟ, ᱯᱚᱴᱟᱣ ᱩᱛᱟᱹᱨᱚᱜᱼᱟ᱾ ᱵᱟᱥ, ᱪᱟᱵᱟᱭᱮᱱᱟ ᱟᱫᱚ ᱠᱟᱹᱢᱤ᱾ ᱪᱮᱫ ᱞᱮᱠᱟᱭ ᱢᱚᱱᱮᱭᱮᱫ ᱞᱟᱝᱟ? ᱵᱚᱭᱦᱟ ᱜᱟᱯᱟ ᱞᱟᱝ ᱪᱟᱞᱟᱜᱼᱟ ᱫᱟᱫᱟ ᱴᱷᱟᱹᱠᱩᱨ ᱴᱷᱮᱱ ᱠᱟᱛᱷᱟ ᱞᱟᱹᱜᱤᱫ᱾ ᱦᱚᱞᱟ ᱠᱚᱥᱮᱱ ᱜᱮ ᱵᱟᱯᱞᱟ ᱞᱟᱝ ᱡᱩᱛᱟ᱾ ᱦᱚᱞᱟ ᱩᱛᱟᱹᱨ ᱞᱟᱝ ᱵᱟᱯᱞᱟ ᱩᱛᱟᱹᱨᱚᱜᱼᱟ᱾ ᱱᱚᱣᱟ ᱜᱮ ᱯᱷᱟᱭᱱᱟᱞ ᱰᱮᱴ᱾ ᱦᱩᱭᱱᱟ, ᱦᱮᱸ? ᱪᱚᱞᱚ ᱞᱟᱝ ᱛᱚᱵᱮ᱾ ᱟᱪᱪᱷᱟ ᱜᱚᱝᱠᱮ, ᱜᱚᱝᱠᱮ, ᱟᱪᱪᱷᱟ ᱜᱚᱝᱠᱮ, ᱱᱟᱥᱮᱱᱟᱜ ᱟᱸᱡᱚᱢ ᱵᱮᱱ, ᱦᱮᱸ? ᱱᱟᱥᱮᱱᱟᱜ ᱠᱟᱹᱴᱤᱡ ᱯᱷᱳᱱ ᱠᱟᱹᱴᱤᱡ ᱠᱟᱹᱴᱤ ᱵᱤᱱ ᱥᱮ᱾ ᱠᱟᱹᱴᱤ ᱧᱚᱜ ᱵᱤᱱ᱾ ᱯᱷᱳᱱ ᱠᱟᱹᱴᱤ ᱧᱚᱜ ᱵᱤᱱ᱾ ᱟᱪᱪᱷᱟ, ᱠᱟᱛᱷᱟ ᱫᱚ ᱦᱩᱭᱩᱜ ᱠᱟᱱᱟ, ᱱᱚᱛᱮ ᱨᱮ ᱞᱟᱹᱭᱟᱫ ᱞᱤᱧᱟ ᱠᱚ ᱚᱱᱟ ᱴᱚᱞᱟ ᱨᱮ᱾ ᱟᱪᱪᱷᱟ᱾ ᱴᱷᱟᱹᱠᱩᱨ ᱪᱮᱛᱟ ᱱᱚᱛᱮ᱾ ᱴᱷᱟᱹᱠᱩᱨ ᱪᱮᱛᱟ ᱱᱚᱛᱮ ᱚᱠᱟ ᱥᱮᱱᱮ ᱦᱮᱡ ᱟᱠᱟᱱᱟ? ᱜᱟᱹᱰᱤ ᱟᱹᱜᱩ ᱠᱟᱛᱮ᱾ ᱜᱟᱹᱰᱤ ᱟᱹᱜᱩ ᱠᱟᱛᱮ᱾ ᱪᱮᱫ ᱵᱤᱨ ᱨᱤᱱᱤᱡ ᱴᱷᱟᱹᱠᱩᱨ? ᱵᱤᱨ ᱨᱤᱱᱤᱡ ᱴᱷᱟᱹᱠᱩᱨ ᱫᱚ ᱵᱟᱝᱟ᱾ ᱟᱫᱚ? ᱢᱟᱱᱮ ᱧᱩᱛᱩᱢ ᱴᱷᱟᱹᱠᱩᱨ, ᱧᱩᱛᱩᱢ ᱴᱷᱟᱹᱠᱩᱨ ᱢᱟᱱᱮ ᱦᱚᱲ ᱠᱟᱱᱟᱭ, ᱦᱚᱲ ᱠᱟᱱᱟᱭ᱾ ᱴᱷᱟᱹᱠᱩᱨ ᱢᱟᱱᱮ ᱜᱟᱹᱰᱤ ᱦᱮᱱᱟᱜ ᱛᱟᱭ, ᱜᱟᱹᱰᱤ ᱢᱟ ᱱᱚᱣᱟ ᱠᱟᱱᱟ ᱪᱮᱫ ᱪᱚᱝ, ᱠᱟᱨ ᱜᱟᱹᱰᱤ ᱛᱟᱭ᱾ ᱦᱳᱭ᱾ ᱡᱮ ᱞᱟᱹᱭ ᱠᱮᱜᱼᱟ ᱠᱚ ᱚᱱᱟ ᱰᱟᱹᱦᱤ ᱥᱮᱱᱮ ᱪᱟᱞᱟᱣ ᱠᱟᱱᱟ, ᱚᱱᱛᱮ ᱨᱮᱵᱤᱱ ᱧᱟᱢᱮᱭᱟ᱾ ᱟᱡ ᱨᱮᱱ ᱢᱤᱥᱨᱟ ᱦᱚᱸ ᱚᱱᱛᱮ ᱠᱤᱱ ᱪᱟᱞᱟᱣ ᱠᱟᱱᱟ, ᱵᱟᱨᱭᱟ ᱛᱟᱹᱠᱤᱱ ᱢᱤᱥᱨᱟ᱾ ᱟᱹᱞᱤᱧ ᱫᱚ ᱴᱷᱟᱹᱠᱩᱨ, ᱩᱱᱤ ᱴᱷᱟᱹᱠᱩᱨ ᱨᱮᱱ ᱡᱟᱶᱟᱭ ᱜᱚᱝᱠᱮ᱾ ᱜᱚᱝᱠᱮ ᱠᱟᱱᱟᱞᱤᱧ᱾ ᱥᱟᱲᱟᱧ ᱵᱟᱛᱟᱣ ᱦᱚᱪᱚᱭᱮᱫ ᱠᱤᱱᱟ, ᱵᱟᱹᱠᱤᱱ ᱵᱟᱲᱟᱭᱟ ᱤᱧ ᱜᱮ ᱫᱟᱫᱟ ᱴᱷᱟᱹᱠᱩᱨ ᱢᱮᱱᱛᱮ᱾ ᱜᱤᱫᱽᱨᱟᱹ ᱠᱚ ᱨᱟᱜᱟ ᱟᱨ ᱦᱟᱲᱟᱢ ᱵᱩᱰᱷᱤ ᱠᱚ ᱫᱟᱜᱟ᱾ ᱤᱧ ᱧᱮᱞᱛᱮ ᱠᱚᱲᱟ ᱠᱩᱲᱤ ᱡᱷᱚᱛᱚ ᱜᱮᱠᱚ ᱫᱟᱹᱲᱟ᱾ ᱴᱷᱤᱠ ᱜᱮᱭᱟ, ᱱᱩᱠᱤᱱ ᱫᱚ ᱵᱟᱛᱟᱣ ᱦᱚᱪᱚᱭᱮᱫ ᱠᱟᱱᱟ᱾ ᱭᱟ, ᱱᱩᱜᱼᱩ ᱱᱩᱭ ᱞᱟᱝ ᱠᱩᱞᱤ ᱠᱟᱱᱟ ᱞᱟᱝ ᱫᱚ᱾ ᱰᱟᱭᱵᱚᱨ ᱠᱩᱞᱤ ᱠᱟᱛᱮ ᱫᱚ ᱪᱮᱫ ᱞᱟᱝ ᱧᱟᱢᱟ ᱢᱟᱥᱮ? ᱰᱟᱭᱵᱚᱨ ᱞᱟᱝ ᱠᱩᱞᱤ ᱠᱟᱱᱟ, ᱵᱟᱭ ᱞᱟᱹᱭ ᱫᱟᱲᱮᱭᱟᱜ ᱠᱟᱱᱟ᱾ ᱵᱟᱭ ᱞᱟᱹᱭ ᱫᱟᱲᱮᱭᱟᱜ ᱠᱟᱱᱟ᱾ ᱴᱷᱟᱹᱠᱩᱨ ᱚᱠᱟᱭᱮᱱᱟᱭ, ᱴᱷᱟᱹᱠᱩᱨ? ᱴᱷᱟᱹᱠᱩᱨ ᱰᱟᱭᱵᱚᱨ ᱢᱤᱫ ᱫᱷᱟᱨᱮ ᱢᱟᱥᱮ᱾ ᱟᱪᱪᱷᱟ, ᱢᱟᱥᱮ, ᱵᱷᱤᱛᱤᱨ ᱨᱮ ᱞᱟᱝ ᱧᱮᱞ ᱧᱚᱜ ᱞᱮᱠᱚ ᱜᱮ᱾ ᱭᱟ, ᱢᱟᱞ ᱢᱟ ᱱᱚᱰᱮ᱾ ᱢᱟᱞ ᱢᱟ ᱵᱷᱤᱛᱤᱨ ᱨᱮ, ᱟᱞᱟᱝ ᱵᱟᱦᱨᱮ ᱨᱮ ᱱᱩᱭ ᱫᱚᱞᱟᱝ ᱪᱤᱠᱟᱹᱭ ᱠᱟᱱᱟ? ᱢᱤᱛᱟ, ᱢᱤᱛᱟ, ᱚᱰᱚᱠᱚᱜ ᱵᱤᱱ, ᱚᱰᱚᱠᱚᱜ ᱵᱤᱱ, ᱚᱰᱚᱠᱚᱜ ᱵᱤᱱ᱾ ᱚᱰᱚᱠᱚᱜ ᱵᱤᱱ᱾ ᱚᱠᱟᱭᱮᱱᱟ? ᱟᱢ ᱫᱟᱫᱟ ᱚᱠᱟᱭᱮᱱᱟ? ᱴᱷᱟᱹᱠᱩᱨ ᱚᱠᱟᱭᱮᱱᱟ? ᱴᱷᱟᱹᱠᱩᱨ, ᱴᱷᱟᱹᱠᱩᱨ ᱚᱠᱟᱭᱮᱱᱟ? ᱴᱷᱟᱹᱠᱩᱨ? ᱴᱷᱟᱹᱠᱩᱨ ᱚᱠᱟᱭᱮᱱᱟ? ᱟᱢ ᱫᱟᱫᱟ ᱨᱚᱯᱚᱲ ᱞᱤᱧ ᱦᱮᱡ ᱟᱠᱟᱱ ᱫᱚ᱾ ᱭᱟ, ᱱᱩᱭ ᱢᱟ ᱦᱮᱱᱟᱝ ᱠᱷᱚᱱ ᱞᱤᱧ ᱠᱩᱞᱤᱭᱮ ᱠᱟᱱ, ᱱᱩᱭ ᱴᱚᱭᱦᱟ ᱢᱟ ᱨᱚᱲ ᱜᱮ ᱵᱟᱭ ᱨᱚᱲ ᱠᱟᱱᱟ᱾ ᱱᱩᱭ ᱥᱮᱱ ᱫᱚ ᱪᱮᱫᱟᱜ ᱵᱤᱱ ᱩᱰᱩᱠᱟ? ᱱᱩᱭ ᱫᱚ ᱵᱟᱭ ᱞᱟᱹᱭ ᱫᱟᱲᱮᱭᱟᱜ᱾ ᱱᱩᱭ ᱫᱚ ᱰᱟᱭᱵᱷᱟᱨ ᱪᱮᱫ ᱦᱚᱸ ᱵᱟᱭ ᱵᱟᱲᱟᱭᱟ᱾ ᱪᱮᱫ ᱛᱮᱫ ᱦᱚᱸ ᱵᱟᱭ ᱵᱟᱲᱟᱭᱟ᱾ ᱪᱮᱫ ᱦᱚᱸ ᱵᱟᱭ ᱵᱟᱲᱟᱭᱟ ᱱᱩᱭ ᱫᱚ, ᱵᱩᱡᱷᱟᱹᱣ? ᱤᱧ ᱜᱮ ᱫᱟᱫᱟ ᱴᱷᱟᱹᱠᱩᱨ᱾ ᱚᱠᱚᱭ ᱞᱟᱹᱭ ᱠᱮᱜᱼᱟ ᱫᱟᱫᱟ ᱴᱷᱟᱹᱠᱩᱨ? ᱚᱠᱚᱭ, ᱚᱠᱚᱭᱟ? ᱦᱮᱸ, ᱰᱟᱭᱵᱷᱟᱨ᱾ ᱰᱟᱭᱵᱷᱟᱨ᱾ ᱰᱟᱭᱵᱷᱟᱨ ᱭᱟ? ᱰᱟᱭᱵᱷᱟᱨ ᱭᱟ᱾ ᱫᱤᱥ ᱤᱡ ᱥᱟᱵᱤᱥ᱾ ᱰᱟᱭᱵᱷᱟᱨ, ᱚᱪᱚᱜ ᱢᱮ᱾ ᱚᱠᱚᱭᱟ ᱞᱟᱹᱭ ᱠᱮᱜᱼᱟ ᱱᱚᱛᱮ ᱨᱮ ᱫᱟᱫᱟ ᱴᱷᱟᱹᱠᱩᱨ? ᱦᱮᱸ? ᱚᱠᱚᱭᱟ? ᱫᱟᱫᱟ ᱴᱷᱟᱹᱠᱩᱨ ᱟᱢᱮᱢ ᱟᱸᱡᱚᱢ ᱞᱮᱜᱼᱟ ᱵᱟ? ᱵᱟᱭ ᱰᱟᱭᱵᱷᱟᱨ, ᱰᱟᱭᱵᱷᱟᱨ ᱭᱟ? ᱵᱟᱭ ᱰᱟᱭᱵᱷᱟᱨ ᱵᱟᱭ᱾ ᱮ ᱰᱟᱭᱵᱷᱟᱨ᱾ ᱴᱷᱟᱹᱠᱩᱨ᱾ ᱫᱟᱫᱟ ᱴᱷᱟᱹᱠᱩᱨ ᱭᱟ, ᱚᱠᱟᱨᱮ ᱱᱚᱛᱮ ᱨᱮᱞᱤᱧ ᱟᱸᱡᱚᱢ ᱠᱮᱜᱼᱟ, ᱟᱢᱮᱢ ᱟᱸᱡᱚᱢ ᱞᱮᱜᱼᱟ? ᱦᱮᱸ? ᱫᱟᱫᱟ ᱴᱷᱟᱹᱠᱩᱨ ᱚᱠᱟ ᱥᱮᱫ ᱨᱮ ᱢᱮᱱᱟᱭᱟ? ᱱᱚᱛᱮ ᱠᱷᱚᱱᱤᱧ ᱟᱸᱡᱚᱢ ᱠᱮᱜᱼᱟ ᱭᱟ᱾ ᱤᱧ ᱢᱟ ᱱᱟᱛᱮ ᱠᱷᱚᱱᱤᱧ ᱟᱸᱡᱚᱢ ᱠᱮᱜᱼᱟ ᱭᱟ᱾ ᱥᱟᱲᱟ ᱦᱟᱨᱟᱢ ᱫᱟᱫᱟ, ᱤᱧ ᱜᱮ ᱫᱟᱫᱟ ᱴᱷᱟᱹᱠᱩᱨ᱾ ᱚᱛ ᱨᱮ ᱛᱟᱦᱮᱸ ᱠᱟᱛᱮ ᱥᱮᱨᱢᱟ ᱨᱮ ᱪᱟᱸᱫᱚ ᱵᱤᱱ ᱡᱚᱴᱮᱫ ᱞᱟᱹᱜᱤᱫ ᱵᱤᱱ ᱨᱤᱠᱟᱹᱭᱮᱜᱼᱟ᱾ ᱜᱤᱫᱽᱨᱟᱹ ᱠᱚ ᱨᱟᱜᱟ, ᱦᱟᱲᱟᱢ ᱵᱩᱲᱦᱤ ᱠᱚ ᱫᱟᱜᱟ, ᱟᱨ ᱠᱚᱲᱟ ᱠᱩᱲᱤ ᱡᱷᱚᱛᱚ ᱠᱚ ᱫᱟᱹᱲᱟ᱾ ᱮ, ᱵᱟᱲᱟᱭ ᱠᱮᱜᱼᱟ ᱞᱤᱧ᱾ ᱭᱟ! ᱟᱹᱵᱤᱱ ᱫᱚ ᱢᱮᱫ ᱦᱚᱸ ᱢᱮᱫ ᱤᱧ ᱦᱚᱴᱚᱨ ᱩᱰᱩᱠ ᱛᱟᱹᱵᱤᱱᱟ, ᱠᱟᱴᱟ ᱦᱚᱸ ᱠᱟᱴᱟᱧ ᱪᱷᱚᱸᱰᱟᱭ ᱛᱟᱹᱵᱤᱱᱟ᱾ ᱤᱧ ᱨᱮᱱ ᱢᱤᱥᱨᱟᱧ ᱥᱟᱞᱟᱜ ᱵᱤᱱ ᱨᱚᱯᱚᱲ ᱠᱟᱱᱟ, ᱥᱟᱞᱟ ᱠᱚᱠᱚᱭ ᱡᱩᱜᱤ, ᱵᱷᱤᱠᱟᱨᱤ ᱥᱟᱞᱟ᱾ ᱱᱚᱝᱠᱟᱧ ᱛᱟᱣᱟᱜ ᱵᱤᱱᱟ, ᱵᱚᱦᱚᱜ ᱢᱤᱫ ᱥᱮᱫ ᱨᱮ ᱟᱨ ᱠᱟᱴᱟ ᱢᱤᱫ ᱥᱮᱫ ᱨᱮ᱾ ᱯᱟᱱᱛᱮ ᱛᱮᱦᱚᱸ ᱵᱟᱵᱤᱱ ᱧᱟᱢᱟ᱾ ᱵᱟᱝᱟ, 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 ᱚᱱᱠᱟ ᱟᱞᱚᱵᱤᱱ ᱠᱟᱹᱢᱤᱭᱟ, ᱚᱱᱠᱟ ᱫᱚ ᱵᱟᱝᱟ᱾ ᱭᱟ, ᱵᱟᱠᱷᱟᱱ ᱫᱚ ᱡᱟᱦᱟᱸ ᱥᱮᱫ ᱨᱮ ᱟᱫᱚᱜᱼᱟ, ᱡᱟᱸᱜᱟ ᱛᱟᱦᱮᱱᱟ ᱛᱚᱵᱮ ᱛᱚᱢ ᱯᱟᱱᱛᱮ ᱧᱟᱢᱟ᱾ ᱭᱟ, ᱚᱱᱟ ᱜᱮᱛᱚ, ᱵᱚᱦᱚᱜ ᱢᱟ ᱠᱷᱟᱹᱲ ᱨᱮ ᱠᱟᱛᱮ ᱯᱷᱟᱹᱱᱴᱤᱞᱚᱜᱼᱟ, ᱦᱮᱸ᱾ ᱢᱮᱫ ᱢᱟ ᱵᱚᱦᱚᱜ ᱨᱮ ᱞᱟᱴᱷᱟ ᱠᱚᱜᱼᱟ᱾ ᱞᱟᱴᱷᱟ ᱠᱚᱜᱼᱟ᱾ ᱭᱟ, ᱵᱚᱦᱚᱜ ᱮᱢ ᱯᱟᱱᱛᱮᱭᱟ ᱪᱤᱠᱟᱹᱛᱮ? ᱢᱮᱫ ᱢᱟ ᱚᱱᱟ ᱥᱟᱞᱟᱜ ᱜᱮ ᱛᱟᱦᱮᱱᱟ᱾ ᱛᱟᱦᱮᱱᱟ᱾ ᱵᱟᱝᱟ, ᱵᱟᱝᱟ᱾ ᱵᱷᱤᱠᱟᱨᱤ ᱥᱟᱞᱟ, ᱫᱟᱫᱟ ᱴᱷᱟᱹᱠᱩᱨ ᱚᱲᱟᱜ ᱨᱮ ᱡᱟᱢᱟᱭ ᱜᱚᱢᱠᱮ ᱥᱟᱱᱟᱭᱮᱫ ᱵᱤᱱᱟ᱾ ᱟᱹᱵᱤᱱ ᱫᱚᱧ ᱮᱢᱟᱵᱤᱱ ᱠᱟᱱᱟ᱾ ᱵᱟᱝᱟ, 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 ᱵᱟᱝᱟ᱾ ᱵᱤᱴᱤ, ᱠᱟᱛᱷᱟ ᱠᱟᱹᱡ ᱟᱸᱡᱚᱢ ᱵᱤᱱ᱾ ᱪᱮᱫ ᱪᱤᱠᱟᱹᱭᱮᱱᱟ ᱫᱟ? ᱪᱮᱫ ᱪᱤᱠᱟᱹᱭᱮᱱᱟ ᱫᱟᱫᱟ? ᱢᱟᱥᱮ ᱵᱤᱴᱤ, ᱞᱟᱹᱭ ᱵᱤᱱ, ᱱᱩᱠᱤᱱ ᱠᱚᱲᱟ ᱫᱚ ᱚᱠᱚᱭ ᱠᱟᱱᱟ ᱠᱤᱱ? ᱟᱹᱞᱤᱧ ᱫᱚ ᱵᱟᱹᱞᱤᱧ ᱪᱤᱱᱦᱟᱹᱣ ᱟᱠᱟᱫ ᱠᱤᱱᱟ᱾ ᱤᱱ ᱦᱤᱞᱳᱜ ᱫᱟᱫᱟ ᱦᱚᱨ ᱨᱮᱞᱤᱧ ᱪᱟᱞᱟᱜ ᱠᱟᱱ ᱛᱟᱦᱮᱸᱫ ᱥᱮ, ᱤᱱ ᱦᱤᱞᱳᱜ ᱠᱤᱱ ᱧᱟᱢ ᱞᱮᱫ ᱞᱤᱧᱟ᱾ ᱦᱳᱭ ᱫᱟ, ᱤᱱ ᱦᱤᱞᱳᱜ ᱧᱟᱢ ᱫᱚᱞᱤᱧ ᱧᱟᱢ ᱞᱮᱫ ᱠᱤᱱ ᱛᱟᱦᱮᱱ ᱦᱚᱨ ᱨᱮ, ᱢᱮᱱᱠᱷᱟᱱ ᱚᱠᱚᱭ ᱠᱟᱱᱟ ᱠᱤᱱ ᱵᱟᱹᱞᱤᱧ ᱵᱟᱲᱟᱭᱟ, ᱟᱨ ᱚᱠᱟ ᱨᱮᱱ ᱠᱟᱱᱟ ᱠᱤᱱ ᱚᱱᱟ ᱦᱚᱸ ᱵᱟᱹᱞᱤᱧ ᱵᱟᱲᱟᱭᱟ᱾ ᱵᱤᱴᱤ, ᱵᱟᱝ ᱪᱤᱱᱦᱟᱹᱯ ᱠᱚᱲᱟ ᱥᱟᱞᱟᱜ ᱫᱚ ᱵᱟᱠᱚ ᱠᱟᱛᱷᱟᱜᱼᱟ᱾ ᱱᱮᱛᱟᱨ ᱫᱚᱵᱤᱱ ᱦᱟᱨᱟ ᱡᱩᱣᱟᱹᱱ ᱮᱱᱟ᱾ ᱦᱳᱭ ᱫᱟᱫᱟ, ᱟᱨ ᱛᱤᱥ ᱨᱮᱦᱚᱸ ᱱᱤᱭᱟᱹ ᱯᱚᱨᱮ ᱫᱚ ᱵᱟᱹᱞᱤᱧ ᱨᱚᱯᱚᱲᱟᱞᱤᱧ᱾ ᱦᱳᱭ ᱫᱟᱫᱟ, ᱱᱤᱭᱟᱹ ᱫᱷᱟᱣ ᱛᱮ ᱨᱤᱠᱟᱹ ᱠᱟᱹᱞᱤᱧ ᱢᱮ᱾ ᱟᱹᱞᱤᱧ ᱵᱟᱲᱟᱭᱟ ᱟᱢ ᱫᱚ ᱫᱚᱢᱮᱢ ᱫᱩᱞᱟᱹᱲ ᱞᱤᱧᱟ, ᱟᱫᱚ ᱱᱚᱝᱠᱟᱱ ᱵᱷᱩᱞ ᱛᱤᱥ ᱦᱚᱸ ᱵᱟᱹᱞᱤᱧ ᱠᱟᱹᱢᱤᱭᱟ᱾ ᱴᱷᱤᱠ ᱜᱮᱭᱟ ᱵᱤᱴᱤ, ᱱᱤᱭᱟᱹ ᱡᱚᱠᱷᱟ ᱫᱚᱧ ᱤᱠᱟᱹᱭᱮᱫ ᱵᱤᱱᱟ᱾ ᱵᱩᱡᱷᱟᱹᱣ ᱠᱮᱜᱼᱟ ᱵᱤᱱ ᱵᱤᱴᱤ? ᱟᱹᱵᱤᱱ ᱨᱮᱱ ᱡᱟᱶᱟᱭ ᱫᱚ ᱱᱚᱝᱠᱟ ᱪᱟᱢᱴᱟ ᱯᱩᱴᱩᱨ ᱫᱚ ᱵᱟᱝ᱾ ᱵᱤᱴᱤ, ᱫᱟᱫᱟ ᱴᱷᱟᱹᱠᱩᱨ ᱨᱮᱱ ᱡᱟᱶᱟᱭ ᱜᱚᱝᱠᱮ ᱫᱚ ᱤᱧᱤᱧ ᱯᱟᱱᱛᱮ ᱠᱚᱣᱟ, ᱤᱧ᱾